ᱦᱮᱞᱳ᱾ ᱦᱮᱞᱳ᱾ ᱦᱚᱸ, ᱦᱮᱞᱳ᱾ ᱦᱮᱸ, ᱟᱢ ᱫᱚ ᱥᱟᱨᱱᱟ ᱢᱤᱰᱤᱭᱟ ᱠᱷᱚᱱ ᱮᱢ ᱨᱚᱲ ᱮᱫᱟ? ᱦᱚᱸ, ᱥᱟᱨᱱᱟ ᱢᱤᱰᱤᱭᱟ ᱠᱷᱚᱱᱤᱧ ᱢᱮᱱᱮᱫᱼᱟ᱾ ᱦᱚᱸ, ᱤᱧᱤᱧ ᱢᱮᱱᱮᱫ ᱠᱟᱱᱟ ᱢᱟᱞᱫᱟ ᱡᱮᱞᱟ ᱠᱷᱚᱱ᱾ ᱢᱟᱞᱫᱟ ᱡᱮᱞᱟ ᱠᱷᱚᱱ᱾ ᱟᱪᱪᱷᱟ, ᱢᱟᱥᱮ ᱞᱟᱹᱭ ᱵᱤᱱ ᱪᱮᱫ ᱞᱮᱠᱟ ᱠᱷᱚᱵᱚᱨ? ᱢᱟᱱᱮ ᱟᱞᱮ ᱠᱟᱹᱢᱤ ᱞᱮ ᱦᱮᱡ ᱠᱟᱱᱟ ᱠᱚᱭᱮᱠᱴᱤ ᱦᱚᱲ ᱥᱟᱭᱫᱟ ᱵᱤᱦᱟᱨ ᱨᱮ᱾ ᱦᱮᱸ, ᱜᱟᱹᱰᱤ ᱛᱮᱞᱟᱝ ᱥᱟᱭᱫᱟ ᱵᱤᱦᱟᱨ᱾ ᱚᱠᱟᱨᱮ ᱠᱟᱹᱢᱤ ᱯᱮ ᱥᱮᱱ ᱟᱠᱟᱱᱟ? ᱫᱤᱞᱞᱤ ᱥᱟᱭᱫᱟ ᱵᱤᱦᱟᱨ᱾ ᱫᱤᱞᱞᱤ ᱥᱟᱭᱫᱟ ᱵᱤᱦᱟᱨ᱾ ᱦᱮᱸ᱾ ᱟᱹᱰᱤ ᱥᱚᱢᱚᱥᱥᱟ ᱨᱮ ᱢᱮᱱᱟᱜ ᱟᱠᱟᱫ ᱞᱮᱭᱟ ᱱᱚᱰᱮ᱾ ᱪᱮᱫ ᱞᱮᱠᱟ ᱥᱚᱢᱚᱥᱥᱟ ᱨᱮ ᱢᱮᱱᱟᱜ ᱯᱮᱭᱟ? ᱢᱟᱱᱮ ᱡᱚᱢ ᱵᱟᱠᱚ ᱮᱢᱟ ᱞᱮ ᱠᱟᱱᱟ, ᱥᱚᱨᱠᱟᱨ ᱠᱷᱚᱱ ᱡᱮᱴᱟ ᱡᱚᱢ ᱠᱚ ᱮᱢᱟ ᱞᱮ ᱠᱟᱱᱟ, 2 ᱪᱟᱢᱚᱪ ᱠᱟᱛᱮ ᱤᱱᱟᱹ ᱜᱮᱞᱮ ᱡᱚᱢ ᱫᱟ᱾ 2 ᱪᱟᱢᱚᱪ ᱠᱟᱛᱮ ᱡᱚᱢ ᱠᱚ ᱮᱢᱟ ᱯᱮ ᱠᱟᱱᱟ? ᱦᱮᱸ, ᱤᱱᱟᱹ ᱜᱮᱞᱮ ᱡᱚᱢ ᱫᱟ᱾ ᱛᱤᱠᱤᱱ 11ᱴᱟ ᱥᱚᱢᱚᱭ, ᱟᱨᱚ ᱟᱹᱭᱩᱵ ᱵᱮᱞᱟ 6ᱴᱟ ᱥᱚᱢᱚᱭ᱾ ᱥᱮᱛᱟᱜ ᱪᱮᱫ ᱠᱚ ᱮᱢᱟ ᱯᱮ ᱠᱟᱱᱟ ᱥᱮᱛᱟᱜ? ᱥᱮᱛᱟᱜ ᱫᱟᱠᱟ ᱠᱚ ᱮᱢᱟ ᱞᱮ ᱠᱟᱱᱟ 2 ᱪᱟᱢᱚᱪ᱾ 2 ᱪᱟᱢᱚᱪ᱾ ᱦᱮᱸ, 11ᱴᱟ ᱥᱚᱢᱚᱭ᱾ ᱛᱤᱠᱤᱱ? ᱥᱮᱛᱟᱜ ᱠᱚᱫᱚ ᱪᱮᱫ ᱦᱚᱸ ᱵᱟᱝ, 11ᱴᱟ ᱥᱚᱢᱚᱭ ᱜᱮ᱾ ᱚ, 11ᱴᱟ ᱥᱚᱢᱚᱭ ᱫᱟᱠᱟ 2 ᱪᱟᱢᱚᱪ᱾ ᱩᱛᱩ ᱫᱚ? ᱩᱛᱩ ᱚᱠᱟ ᱦᱤᱞᱳᱜ ᱫᱟᱹᱞ, ᱚᱠᱟ ᱦᱤᱞᱳᱜ ᱟᱹᱞᱩ᱾ ᱚ, ᱟᱨ ᱟᱹᱭᱩᱵ ᱵᱮᱲᱟ? ᱟᱹᱭᱩᱵ ᱵᱮᱲᱟ 6ᱴᱟ ᱥᱚᱢᱚᱭ ᱦᱚᱸ ᱤᱱᱟᱹᱜᱮ᱾ ᱤᱱᱟᱹᱜᱮ᱾ ᱛᱤᱱᱟᱹᱜ ᱥᱟᱸᱜᱮ ᱢᱮᱱᱟᱜ ᱯᱮᱭᱟ? ᱟᱞᱮ ᱦᱚᱲ ᱢᱮᱱᱟᱜ ᱞᱮᱭᱟ ᱱᱚᱰᱮ 11 ᱡᱚᱱ ᱜᱟᱱ, ᱟᱨ ᱮᱴᱟᱜ ᱡᱟᱹᱛᱤ ᱢᱮᱱᱟᱜ ᱠᱚᱣᱟ᱾ ᱚ, ᱟᱹᱵᱤᱱ ᱫᱚ ᱢᱟᱞᱫᱟ ᱰᱤᱥᱴᱨᱤᱠᱴ, ᱳᱭᱮᱥᱴ ᱵᱮᱝᱜᱚᱞ? ᱦᱮᱸ, ᱢᱟᱞᱫᱟ ᱜᱟᱡᱚᱞ ᱛᱷᱟᱱᱟ᱾ ᱪᱮᱫ ᱛᱷᱟᱱᱟ? ᱜᱟᱡᱚᱞ ᱛᱷᱟᱱᱟ᱾ ᱜᱟᱡᱚᱞ ᱛᱷᱟᱱᱟ᱾ ᱧᱩᱛᱩᱢ ᱛᱟᱹᱵᱤᱱ ᱫᱚ? ᱧᱩᱛᱩᱢ ᱦᱩᱭᱩᱜ ᱠᱟᱱᱟ ᱢᱚᱧᱡᱩᱞᱤ ᱦᱮᱢᱵᱨᱚᱢ᱾ ᱢᱚᱧᱡᱩᱞᱤ ᱦᱮᱢᱵᱨᱚᱢ? ᱦᱮᱸ᱾ ᱚ ᱦᱚᱸ, ᱟᱹᱵᱤᱱᱟᱜ ᱰᱤᱴᱮᱞ ᱮᱰᱨᱮᱥ ᱫᱚ ᱢᱟᱹᱭ? ᱢᱟᱱᱮ ᱟᱞᱮ ᱱᱚᱰᱮ ᱟᱭᱢᱟ ᱦᱚᱲ ᱠᱟᱹᱢᱤ ᱢᱮᱱᱟᱜ ᱞᱮᱭᱟ ᱟᱨ ᱟᱫᱷᱟᱨ ᱠᱟᱨᱰ ᱠᱚᱞᱮ ᱟᱹᱜᱩ ᱟᱠᱟᱫ ᱜᱮᱭᱟ, ᱢᱟᱱᱮ ᱪᱮᱫ ᱦᱚᱸ ᱵᱟᱞᱮ ᱵᱮᱵᱚᱥᱛᱷᱟ ᱫᱟᱲᱮᱭᱟᱜ ᱠᱟᱱᱟ ᱚᱲᱟᱜ ᱪᱟᱞᱟᱜ ᱨᱮᱱᱟᱜ᱾ ᱚ ᱦᱚᱸ, ᱚᱱᱞᱟᱭᱤᱱ ᱛᱮ ᱨᱮᱡᱤᱥᱴᱨᱮᱥᱚᱱ ᱦᱩᱭᱩᱜ ᱠᱟᱱᱟ, ᱨᱮᱡᱤᱥᱴᱨᱮᱥᱚᱱ ᱟᱠᱟᱫ ᱯᱮ ᱪᱮ ᱵᱟᱝ ᱜᱮ? ᱵᱟᱝ᱾ ᱵᱟᱝ ᱜᱮ, ᱟᱪᱪᱷᱟ᱾ ᱚ ᱦᱚᱸ, ᱟᱪᱪᱷᱟ, ᱚᱠᱟ ᱠᱚᱨᱮᱱ, ᱳᱭᱮᱥᱴ ᱵᱮᱝᱜᱚᱞ ᱥᱩᱢᱩᱝ ᱨᱮᱱ ᱜᱮ ᱢᱮᱱᱟᱜ ᱯᱮᱭᱟ ᱪᱮ ᱡᱷᱟᱲᱠᱷᱚᱸᱰ ᱠᱚ, ᱳᱰᱤᱥᱟ ᱠᱚ, ᱟᱥᱟᱢ ᱠᱚ, ᱚᱱᱠᱟ ᱡᱟᱦᱟᱸ? ᱵᱟᱝ, ᱩᱱᱠᱩ ᱮᱴᱟᱜ ᱡᱟᱹᱛᱤ ᱦᱮᱱᱟᱜ ᱠᱚᱣᱟ, ᱩᱱᱠᱩ ᱡᱮᱴᱟ ᱵᱤᱞᱟᱥᱯᱩᱨ ᱨᱮ ᱦᱮᱱᱟᱜ ᱠᱚᱣᱟ, ᱩᱱᱠᱩ ᱜᱮ ᱦᱮᱱᱟᱜ ᱠᱚᱣᱟ ᱮᱴᱟᱜ ᱡᱟᱭᱜᱟ ᱨᱮ᱾ ᱚ ᱦᱚᱸ, ᱢᱟᱱᱮ ᱡᱚᱛᱚ ᱦᱚᱲ ᱜᱮ ᱚᱱᱠᱟ ᱠᱚ ᱦᱟᱨᱠᱮᱛᱮᱫ ᱯᱮᱭᱟ? ᱦᱮᱸ᱾ ᱟᱨ ᱯᱩᱭᱥᱟᱹ ᱫᱚᱨᱢᱟ ᱠᱚᱫᱚ ᱠᱚ ᱮᱢᱟ ᱯᱮ ᱠᱟᱱᱟ ᱪᱮ ᱵᱟᱝᱟ? ᱵᱟᱠᱚ ᱮᱢᱟ ᱞᱮ ᱠᱟᱱᱟ ᱪᱮᱫ ᱦᱚᱸ᱾ ᱞᱟᱦᱟ ᱠᱚ ᱮᱢᱟ ᱞᱮ ᱠᱟᱱ ᱛᱟᱦᱮᱱᱟ 18 ᱯᱤᱪᱷᱮ 50 ᱴᱟᱠᱟ ᱠᱟᱛᱮ, ᱱᱤᱛᱚᱜ ᱫᱚ ᱚᱱᱟ ᱦᱚᱸ ᱵᱟᱠᱚ ᱮᱢᱟ ᱞᱮ ᱠᱟᱱᱟ᱾ ᱚ, ᱛᱤᱱᱟᱹᱜ? 49? 49? ᱵᱟᱝ, 50 ᱴᱟᱠᱟ, ᱥᱩᱫᱷᱩ 50 ᱴᱟᱠᱟ ᱠᱚ ᱮᱢᱚᱜ ᱠᱟᱱ ᱛᱟᱦᱮᱱᱟ ᱥᱚᱯᱛᱟᱦ ᱨᱮ᱾ 50, ᱢᱟᱱᱮ 50 ᱨᱩᱯᱤᱡ, 50 ᱴᱟᱠᱟ? ᱦᱮᱸ, ᱦᱟᱛ ᱠᱷᱚᱨᱪᱟ᱾ ᱦᱟᱛ ᱠᱷᱚᱨᱪᱟ, ᱚᱱᱟ ᱫᱚ ᱢᱤᱫ ᱫᱤᱱ ᱨᱮ? ᱵᱟᱝ, 7 ᱫᱤᱱ ᱨᱮ᱾ 7 ᱫᱤᱱ ᱨᱮ 50 ᱴᱟᱠᱟ ᱠᱚ ᱮᱢᱟ ᱯᱮ ᱠᱟᱱᱟ? ᱦᱮᱸ, ᱟᱨ ᱟᱭᱟᱜ ᱜᱮᱞᱮ ᱡᱚᱢᱮᱫ ᱠᱟᱱ ᱛᱟᱦᱮᱱᱟ ᱯᱮ ᱥᱟᱸᱡ᱾ ᱛᱮᱦᱮᱧ ᱫᱚ ᱠᱟᱹᱢᱤ ᱵᱚᱱᱫᱚ ᱟᱠᱟᱱ ᱠᱷᱟᱡ ᱫᱚ ᱵᱟᱭ ᱡᱚᱢ ᱦᱚᱪᱚᱜ ᱠᱟᱱᱟ ᱟᱭᱟᱜ ᱦᱚᱸ᱾ ᱚᱱᱠᱟ ᱢᱟ ᱟᱹᱰᱤ ᱢᱩᱥᱠᱤᱞ ᱨᱮ ᱦᱮᱱᱟᱜ ᱯᱮ ᱫᱚ ᱢᱟᱹᱭ᱾ ᱟᱹᱰᱤ ᱢᱩᱥᱠᱤᱞ ᱨᱮ ᱢᱮᱱᱟᱜ ᱞᱮᱭᱟ, ᱟᱨ ᱤᱧ ᱫᱚ ᱟᱵᱟᱨ ᱰᱮᱡ ᱰᱮᱡ ᱜᱤᱫᱽᱨᱟᱹᱧ ᱵᱟᱹᱜᱤ ᱠᱟᱣᱫᱮᱭᱟ ᱚᱲᱟᱜ ᱨᱮ᱾ ᱚᱲᱟᱜ ᱨᱮ ᱟᱨᱦᱚᱸ ᱜᱤᱫᱽᱨᱟᱹ ᱵᱤᱱ ᱵᱟᱹᱜᱤ ᱟᱠᱟᱣᱫᱮᱭᱟ? ᱰᱮᱡ ᱰᱮᱡ ᱜᱤᱫᱽᱨᱟᱹᱧ ᱵᱟᱹᱜᱤ ᱠᱟᱣᱫᱮᱭᱟ ᱮᱴᱟᱜ ᱦᱚᱲ ᱵᱷᱚᱨᱥᱟ ᱨᱮ, ᱡᱮ 2 ᱢᱟᱹᱦᱱᱟᱹ ᱛᱟᱦᱮᱱ ᱠᱟᱛᱷᱟ ᱨᱮᱭᱟᱜ ᱤᱧ ᱵᱟᱹᱜᱤ ᱠᱟᱣᱫᱮᱭᱟ᱾ ᱟᱨ ᱱᱤᱛᱚᱜ ᱚᱲᱟᱜ ᱠᱷᱚᱱ ᱩᱱᱠᱩ ᱠᱚ ᱯᱷᱳᱱᱮᱫ ᱠᱟᱱᱟ, ᱯᱚᱭᱥᱟ ᱵᱟᱢ ᱠᱩᱞ ᱠᱟᱜ ᱪᱮᱫ ᱦᱚᱸ ᱵᱟᱝ, ᱟᱢᱨᱮᱱ ᱜᱤᱫᱽᱨᱟᱹ ᱪᱤᱠᱟᱹ ᱛᱮᱞᱮ ᱧᱮᱞᱮᱭᱟ, ᱨᱩᱣᱟᱹᱜ ᱦᱟᱹᱥᱩ ᱡᱚᱢ᱾ ᱦᱳᱭ, ᱦᱳᱭ᱾ ᱟᱨ ᱜᱤᱫᱽᱨᱟᱹ ᱦᱚᱸ ᱩᱭᱦᱟᱹᱨ ᱛᱮ ᱫᱟᱠᱟ ᱵᱟᱭ ᱡᱚᱢ ᱮᱫᱟ᱾ ᱚ, ᱟᱨ ᱡᱟᱶᱟᱭ ᱛᱤᱠᱤᱱ ᱫᱚ? ᱩᱱᱤ ᱫᱚ ᱟᱹᱰᱤ ᱫᱤᱱ ᱨᱮᱜᱮ ᱪᱷᱟᱲᱟ ᱪᱷᱟᱹᱲᱤ ᱦᱩᱭ ᱠᱟᱱᱟ᱾ ᱚ ᱦᱚᱸ, ᱢᱟᱱᱮ ᱟᱹᱰᱤ ᱦᱟᱨᱠᱮᱛ ᱨᱮᱱᱟᱜ ᱜᱷᱚᱴᱚᱱ᱾ ᱟᱪᱪᱷᱟ, ᱴᱷᱤᱠ ᱜᱮᱭᱟ᱾ ᱟᱯᱮ ᱚᱸᱰᱮ ᱡᱟᱦᱟᱸ ᱢᱮᱱᱟᱜ ᱯᱮᱭᱟ, ᱦᱮᱸ ᱪᱮ, ᱚᱱᱟ ᱦᱳᱣᱟᱴᱥᱮᱯ ᱠᱚᱛᱮ ᱚᱱᱠᱟ ᱵᱷᱤᱰᱤᱭᱳ ᱵᱤᱱ ᱠᱩᱞ ᱫᱟᱲᱮᱭᱟᱜᱼᱟ? ᱦᱮᱸ, ᱢᱮᱛᱟ ᱠᱚ ᱫᱚᱠᱚ ᱠᱩᱞ ᱫᱟᱲᱮᱭᱟᱜᱼᱟ᱾ ᱦᱳᱭ, ᱚᱱᱟ ᱮᱴᱟᱜ ᱦᱚᱲ ᱠᱚ ᱡᱟᱦᱟᱸ ᱞᱮᱠᱟ ᱵᱷᱤᱰᱤᱭᱳ ᱠᱚ ᱵᱷᱮᱡᱟᱭᱮᱫᱼᱟ, ᱦᱮᱸ ᱪᱮ? ᱦᱮᱸ᱾ ᱚᱱᱠᱟ ᱵᱷᱤᱰᱤᱭᱳ ᱠᱩᱞ ᱵᱤᱱ᱾ ᱟᱯᱮ ᱪᱮᱫ ᱞᱮᱠᱟ ᱦᱟᱨᱠᱮᱛ ᱨᱮ ᱢᱮᱱᱟᱜ ᱯᱮᱭᱟ, ᱚᱠᱟ ᱨᱮᱱ ᱠᱟᱱᱟ ᱯᱮ, ᱯᱩᱨᱟᱹ ᱰᱤᱴᱮᱞ ᱮᱰᱨᱮᱥ ᱮᱢ ᱯᱮ, ᱟᱨ ᱚᱠᱟ ᱡᱟᱭᱜᱟ ᱨᱮ ᱢᱮᱱᱟᱜ ᱯᱮᱭᱟ ᱚᱸᱰᱮᱱᱟᱜ ᱦᱚᱸ ᱰᱤᱴᱮᱞ ᱮᱰᱨᱮᱥ ᱮᱢ ᱯᱮ, ᱟᱨ ᱟᱯᱮ ᱥᱟᱞᱟᱜ ᱦᱚᱲ ᱪᱮᱫ ᱞᱮᱠᱟ ᱛᱮᱠᱚ ᱡᱳᱜᱟᱡᱳᱜᱽ ᱫᱟᱲᱮᱭᱟᱯᱮᱭᱟ, ᱟᱵᱚᱨᱮᱱ ᱱᱮᱛᱟ ᱠᱚ, ᱢᱚᱱᱛᱨᱤ ᱠᱚ, ᱦᱮᱸ ᱪᱮ, ᱩᱱᱠᱩ ᱠᱚ ᱡᱟᱦᱟᱸ ᱞᱮᱠᱟ ᱛᱮᱠᱚ ᱧᱟᱢ ᱯᱮᱭᱟ, ᱟᱯᱮᱭᱟᱜ ᱢᱳᱵᱟᱭᱤᱞ ᱱᱚᱢᱵᱚᱨ ᱦᱚᱸ ᱚᱸᱰᱮ ᱮᱢ ᱛᱟᱨᱟ ᱠᱟᱜ ᱯᱮ ᱚᱱᱟ ᱵᱷᱤᱰᱤᱭᱳ ᱨᱮ, ᱦᱮᱸ ᱪᱮ᱾ ᱦᱮᱸ᱾ ᱟᱨ ᱱᱚᱣᱟ ᱟᱯᱮᱭᱟᱜ ᱫᱩᱠ ᱠᱷᱚᱵᱚᱨ ᱱᱤᱛᱚᱜ ᱟᱵᱚ ᱱᱚᱣᱟ ᱥᱟᱨᱱᱟ ᱢᱤᱰᱤᱭᱟ ᱨᱮ ᱱᱟᱦᱟᱜ ᱵᱚᱱ ᱩᱪᱷᱟᱹᱱᱟ, ᱦᱚᱲ ᱵᱚᱱ ᱵᱟᱲᱟᱭ ᱦᱚᱪᱚ ᱠᱚᱣᱟ ᱚᱱᱟ ᱡᱟᱭᱜᱟ ᱨᱮ ᱚᱱᱠᱟ ᱦᱟᱨᱠᱮᱛ ᱨᱮ ᱦᱮᱱᱟᱜ ᱯᱮᱭᱟ, ᱦᱮᱸ ᱪᱮ᱾ ᱟᱨ ᱪᱮᱥᱴᱟᱭᱟᱵᱚᱱ ᱟᱯᱮ ᱚᱸᱰᱮ ᱠᱷᱚᱱ ᱩᱫᱽᱫᱷᱟᱨ ᱚᱣᱟᱨ ᱯᱮᱭᱟ ᱵᱚᱱ, ᱦᱮᱸ ᱪᱮ᱾ ᱦᱮᱸ᱾ ᱦᱮᱸ᱾ ᱪᱮᱫ ᱡᱟᱭᱜᱟ ᱨᱮ ᱢᱮᱱᱟᱜ ᱵᱤᱱᱟ, ᱫᱚᱦᱲᱟ ᱞᱟᱹᱭ ᱵᱤᱱ ᱥᱮ? ᱥᱟᱦᱤᱫᱟ ᱵᱤᱦᱟᱨ᱾ ᱥᱟᱦᱤᱫᱟ ᱵᱤᱦᱟᱨ, ᱱᱚᱣᱟ ᱫᱚ ᱚᱠᱟ ᱠᱟᱱᱟ ᱱᱟᱦᱟᱜ? ᱫᱤᱞᱞᱤ᱾ ᱫᱤᱞᱞᱤ, ᱥᱟᱦᱤᱫᱟ ᱵᱤᱦᱟᱨ, ᱦᱮᱸ? ᱦᱮᱸ᱾ ᱠᱳᱢᱯᱟᱱᱤ ᱨᱮᱭᱟᱜ ᱧᱩᱛᱩᱢ ᱫᱚ? ᱚᱱᱟ ᱤᱧ ᱢᱟ ᱵᱟᱹᱧ ᱞᱟᱹᱭ ᱫᱟᱲᱮᱭᱟᱜ ᱠᱟᱱᱟ, ᱩᱱᱤᱜᱮ ᱞᱟᱹᱭ ᱫᱟᱲᱮᱭᱟᱜᱼᱟ ᱡᱚᱛᱚ ᱠᱟᱛᱷᱟ᱾ ᱚᱠᱚᱭ ᱞᱟᱹᱭ ᱫᱟᱲᱮᱭᱟᱜᱼᱟ? ᱚᱱᱟ ᱟᱞᱮ ᱫᱚᱞ ᱨᱮᱜᱮ ᱢᱮᱱᱟᱭᱟ, ᱩᱱᱤ ᱡᱚᱛᱚ ᱠᱟᱛᱷᱟᱭ ᱞᱟᱹᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱦᱳᱣᱟᱴᱥᱮᱯ ᱠᱚ ᱚᱞ ᱠᱚᱵᱤᱱ ᱵᱟᱰᱟᱭ ᱧᱚᱜ ᱜᱮᱭᱟ ᱪᱮ ᱤᱱᱠᱟᱹ ᱫᱚ? ᱟᱹᱞᱤᱧ ᱫᱚ ᱵᱟᱹᱞᱤᱧ ᱵᱟᱲᱟᱭᱟ ᱪᱮᱫ ᱦᱚᱸ᱾ ᱟᱨ ᱚᱞᱚᱜ ᱠᱚ ᱡᱟᱦᱟᱸᱭ ᱯᱮ ᱵᱟᱲᱟᱭᱟ ᱚᱱᱠᱟ? ᱦᱮᱸ, ᱱᱚᱸᱰᱮ ᱠᱚ ᱵᱟᱲᱟᱭ ᱜᱮᱭᱟ᱾ ᱦᱚᱸ, ᱩᱱᱠᱩ ᱟᱯᱮᱭᱟᱜ ᱚᱱᱟ ᱠᱳᱢᱯᱟᱱᱤ ᱧᱩᱛᱩᱢ, ᱟᱯᱮᱭᱟᱜ ᱮᱰᱨᱮᱥ, ᱢᱟᱱᱮ ᱥᱟᱭᱫᱟ ᱵᱤᱦᱟᱨ ᱫᱤᱞᱞᱤ, ᱚᱠᱟ ᱡᱟᱭᱜᱟ ᱮᱰᱨᱮᱥ ᱠᱟᱱᱟ ᱛᱟᱯᱮ, ᱦᱮᱸ ᱪᱮ? ᱦᱮᱸ᱾ ᱟᱨ ᱚᱱᱟ ᱠᱳᱢᱯᱟᱱᱤ ᱧᱩᱛᱩᱢ ᱤᱧ ᱮᱢᱟᱭ ᱠᱟᱱᱟ, ᱩᱱᱤ ᱜᱟᱞᱢᱟᱨᱟᱣᱟ᱾ ᱦᱚᱸ᱾ ᱦᱮᱸ᱾ ये सरिता विहार में है जी। ᱥᱟᱨᱤᱫᱟ ᱵᱤᱦᱟᱨ? हाँ जी। ᱟᱪᱪᱷᱟ, ᱟᱪᱪᱷᱟ, ᱠᱳᱢᱯᱟᱱᱤ का नाम? कंपनी का नाम? BCC ना, BCC। BCC। BCC? हाँ। माने क्या फैक्ट्री है, क्या माने उसका प्रोडक्ट क्या चीज है? नहीं, ये कॉलेज हो रहा है। माने कॉलेज बना रहे हो? स्कूल। स्कूल? हाँ, हाँ, हाँ। ओ, आप माने घर, वो मकान सब बना रहे हो? हाँ जी, हाँ जी। अच्छा, अच्छा। आप भी वहाँ पर काम कर रहे हो? हाँ जी। आप कहाँ से हो जी? हम बंगाल के हैं जी। बंगाल के। अच्छा, संताली को आता है आपको? हाँ, हाँ। आप भी संताली हैं? हाँ जी। ᱟᱨᱮ ᱜᱚᱢᱠᱮ, ᱢᱟᱥᱮ ᱟᱨ ᱫᱤᱠᱩ ᱛᱮᱵᱚᱱ ᱨᱚᱯᱚᱲ ᱠᱟᱱᱟ᱾ ᱱᱚᱣᱟ ᱱᱚᱢᱵᱚᱨ ᱫᱚᱦᱚ ᱠᱟᱜ ᱯᱮ, ᱵᱩᱜᱤ ᱵᱟᱹᱲᱤᱡ ᱯᱷᱳᱱ ᱯᱮ ᱛᱟᱵᱚᱱ, ᱦᱮᱸ ᱪᱮ? ᱟᱪᱪᱷᱟ᱾ ᱟᱨ ᱵᱷᱤᱰᱤᱭᱳ ᱵᱮᱱᱟᱣ ᱠᱟᱛᱮᱱ ᱠᱩᱞ ᱯᱮ, ᱵᱟᱯᱮ ᱜᱟᱱ ᱠᱷᱟᱱ ᱥᱟᱨᱱᱟ ᱢᱤᱰᱤᱭᱟ ᱧᱮᱞ ᱯᱮ, ᱦᱚᱲ ᱠᱚᱠᱚ ᱵᱮᱱᱟᱣ ᱟᱠᱟᱫ ᱫᱚ ᱚᱱᱠᱟ ᱵᱮᱱᱟᱣ ᱯᱮ ᱱᱟ, ᱦᱮᱸ ᱪᱮ? ᱦᱮᱸ ᱪᱮ? ᱟᱯᱮ ᱞᱮᱠᱟ ᱜᱮ ᱚᱱᱠᱟ ᱜᱮ ᱛᱟᱢᱤᱞᱱᱟᱰᱩ ᱨᱮᱦᱚᱸ ᱦᱚᱲ ᱠᱚ ᱯᱷᱟᱸᱥᱟᱣ ᱟᱠᱟᱱᱟ, ᱦᱮᱸ ᱪᱮ? ᱟᱪᱪᱷᱟ᱾ ᱟᱨ ᱛᱟᱦᱮᱱ ᱯᱮ ᱜᱚᱲᱚ ᱜᱚᱯᱚᱲᱚ, ᱦᱮᱸ ᱪᱮ? ᱦᱮᱸ᱾ ᱟᱨ ᱚᱣᱟᱨ ᱯᱮᱜᱮᱭᱟ ᱵᱚᱱ ᱱᱟᱦᱟᱜ᱾ ᱟᱪᱪᱷᱟ, ᱴᱷᱤᱠ ᱜᱮᱭᱟ ᱦᱟᱸᱜ᱾ ᱴᱷᱤᱠ ᱜᱮᱭᱟ ᱛᱚᱵᱮ ᱜᱚᱢᱠᱮ, ᱢᱟ, ᱦᱮᱸ? ᱦᱮᱸ, ᱦᱮᱸ᱾ ᱦᱮᱸ, ᱦᱮᱸ᱾